ᱪᱮᱫᱟᱜ ᱥᱮ ᱟᱹᱫᱤᱵᱟᱹᱥᱤ ᱮᱨᱤᱭᱟ ᱨᱮᱫᱚ ᱠᱷᱟᱫᱟᱱ ᱠᱷᱩᱞᱟᱹᱣ ᱨᱮᱱᱟᱜ ᱥᱮ ᱡᱟᱦᱟᱱᱟᱜ ᱠᱟᱨᱠᱷᱟᱱᱟ ᱠᱷᱩᱞᱟᱹᱣ ᱨᱮᱱᱟᱜ ᱦᱚᱸ ᱵᱟᱹᱱᱩᱜ ᱛᱟᱠᱚᱣᱟ᱾ ᱥᱚᱨᱠᱟᱨᱟᱜ ᱦᱚᱸ, ᱢᱟᱱᱮ ᱡᱟᱦᱟᱸᱭᱟᱜ ᱜᱮ ᱢᱟᱱᱮ ᱚᱸᱰᱮ ᱚᱫᱷᱤᱠᱟᱨ ᱵᱟᱹᱱᱩᱜ ᱛᱟᱠᱚᱣᱟ᱾ ᱟᱹᱫᱤᱵᱟᱹᱥᱤ ᱡᱚᱠᱷᱚᱱ ᱫᱷᱟᱹᱵᱤᱡ ᱵᱟᱠᱚ ᱢᱮᱱᱟ, ᱩᱱ ᱦᱟᱹᱵᱤᱡ ᱢᱟᱱᱮ ᱵᱟᱠᱚ ᱠᱷᱩᱞᱟᱹᱣ ᱫᱟᱲᱮᱭᱟᱜᱼᱟ᱾ ᱟᱨ ᱟᱥᱚᱠᱟᱭᱛᱮ ᱡᱟᱦᱟᱸ ᱥᱟᱱᱛᱟᱞ ᱯᱟᱨᱜᱟᱱᱟ ᱮᱨᱤᱭᱟ, ᱟᱞᱮ ᱫᱚ ᱡᱷᱟᱲᱠᱷᱚᱸᱰ ᱯᱚᱱᱚᱛ ᱨᱮᱱ ᱥᱟᱱᱛᱟᱞ ᱯᱟᱨᱜᱟᱱᱟ ᱮᱨᱤᱭᱟ ᱨᱮ ᱤᱧ ᱫᱚ ᱢᱤᱱᱟᱹᱧᱟ᱾ ᱛᱚ ᱱᱚᱸᱰᱮ ᱢᱟ ᱟᱨᱦᱚᱸ ᱵᱟᱹᱱᱩᱜ, ᱱᱚᱸᱰᱮ ᱢᱟ ᱮᱠᱫᱚᱢ ᱚᱠᱚᱭᱟᱜ ᱜᱮ ᱦᱚᱠ ᱵᱟᱹᱱᱩᱜᱼᱟ ᱡᱮ ᱱᱚᱸᱰᱮᱱᱟᱜ ᱡᱟᱭᱜᱟ ᱨᱮ ᱱᱚᱸᱰᱮᱱᱤᱡ ᱢᱟᱹᱡᱷᱤ ᱦᱟᱲᱟᱢ ᱵᱮᱜᱚᱨ ᱠᱩᱞᱤ ᱠᱟᱛᱮ ᱡᱮ ᱱᱚᱸᱰᱮ ᱩᱱᱤ ᱫᱩᱲᱩᱵ ᱫᱟᱲᱮᱭᱟᱜᱼᱟ᱾ ᱢᱟᱹᱡᱷᱤ ᱦᱟᱲᱟᱢ ᱡᱚᱠᱷᱚᱱ ᱫᱷᱟᱹᱵᱤᱡ ᱵᱟᱭ ᱢᱮᱱᱟ ᱥᱮ ᱟᱹᱛᱩ ᱢᱚᱬᱮ ᱦᱚᱲ ᱡᱚᱠᱷᱚᱱ ᱫᱷᱟᱹᱵᱤᱡ ᱵᱟᱠᱚ ᱢᱮᱱᱟ, ᱱᱚᱸᱰᱮᱱᱟᱜ ᱜᱨᱟᱢ ᱥᱚᱵᱷᱟ ᱡᱚᱠᱷᱚᱱ ᱫᱷᱟᱹᱵᱤᱡ ᱚᱱᱟ ᱵᱟᱭ ᱯᱟᱨᱤᱛᱟ ᱡᱮ ᱱᱚᱸᱰᱮ ᱠᱟᱨᱠᱷᱟᱱᱟ ᱠᱷᱩᱞᱟᱹᱜ ᱢᱟ ᱥᱮ ᱱᱚᱸᱰᱮ ᱞᱤᱡᱽ, ᱫᱷᱤᱨᱤ ᱞᱤᱡᱽ ᱥᱮ ᱟᱨᱦᱚᱸ ᱠᱚᱭᱞᱟ ᱞᱤᱡᱽ ᱦᱟᱛᱟᱜ ᱢᱟ, ᱩᱱ ᱦᱟᱹᱵᱤᱡ ᱪᱮᱫ ᱦᱚᱸ ᱵᱟᱝ ᱦᱩᱭᱩᱜᱼᱟ᱾ ᱛᱚ ᱚᱱᱟ ᱤᱭᱟᱹᱛᱮ ᱟᱵᱚ ᱩᱱᱠᱩ ᱴᱷᱮᱱ ᱢᱟᱱᱮ ᱵᱟᱵᱚᱱ ᱛᱷᱤᱨᱚᱜ ᱢᱟ ᱟᱨ ᱯᱷᱩᱴᱟᱹᱱᱤ ᱛᱮ ᱵᱟᱵᱚᱱ ᱠᱚᱢᱚᱜ ᱢᱟ, ᱨᱚᱲ ᱛᱮ ᱵᱟᱵᱚᱱ ᱠᱚᱢᱚᱜ ᱢᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱱᱤᱛᱚᱜ ᱥᱟᱱᱛᱟᱞᱤ ᱟᱲᱟᱝ ᱨᱮ ᱵᱷᱤᱰᱤᱭᱳ ᱵᱟᱝ ᱦᱤᱡᱩᱜ ᱠᱟᱱ ᱛᱟᱵᱚᱱᱟ, ᱟᱨ ᱯᱮ ᱢᱮᱱᱟ ᱦᱟᱸᱜ ᱱᱚᱝᱠᱟ ᱜᱮ ᱱᱩᱭ ᱢᱟᱭ ᱢᱮᱱ ᱡᱮ ᱵᱟᱝ ᱦᱤᱡᱩᱜ ᱠᱟᱱ ᱛᱟᱵᱚᱱᱟ, ᱵᱟᱝ ᱦᱤᱡᱩᱜ ᱠᱟᱱ ᱛᱟᱵᱚᱱᱟ᱾ ᱟᱭᱟᱜ ᱡᱤᱱᱫᱮᱜᱤ ᱨᱮ ᱡᱟᱦᱟᱱᱟᱜ ᱯᱨᱚᱵᱞᱮᱢ ᱦᱩᱭ ᱞᱮᱱᱠᱷᱟᱱ ᱜᱮ ᱱᱩᱭᱮ ᱢᱮᱱᱟ ᱵᱟᱝ ᱦᱤᱡᱩᱜ ᱠᱟᱱ ᱛᱟᱵᱚᱱᱟ᱾ ᱛᱚ ᱥᱟᱹᱨᱤᱜᱮ ᱚᱱᱠᱟ ᱟᱵᱚᱣᱟᱜ ᱡᱤᱱᱫᱮᱜᱤ ᱨᱮ ᱯᱨᱚᱵᱞᱮᱢ ᱦᱤᱡᱩᱜ ᱜᱮᱭᱟ, ᱟᱵᱚᱣᱟᱜ ᱡᱤᱵᱚᱱ ᱨᱮ ᱟᱠᱚᱴ ᱦᱤᱡᱩᱜ ᱜᱮᱭᱟ᱾ ᱛᱚ ᱱᱚᱣᱟ ᱟᱠᱚᱴ ᱥᱟᱦᱟ ᱠᱟᱛᱮ ᱥᱮ ᱪᱮᱫ ᱤᱧ ᱢᱮᱱᱟ ᱡᱮ ᱰᱟᱦᱟᱨ ᱨᱮ ᱡᱟᱦᱟᱸ ᱡᱟᱹᱱᱩᱢ ᱢᱮᱱᱟᱜᱼᱟ, ᱚᱱᱟ ᱪᱮᱛᱟᱱ ᱛᱮ ᱛᱟᱲᱟᱢ ᱠᱟᱛᱮ ᱦᱚᱸ ᱟᱵᱚ ᱛᱟᱲᱟᱢ ᱫᱚᱨᱠᱟᱨ ᱠᱟᱱᱟ᱾ ᱢᱮᱱᱠᱷᱟᱱ ᱮᱱᱛᱮ ᱨᱮᱦᱚᱸ ᱤᱧ ᱟᱯᱮ ᱴᱷᱮᱱ ᱤᱠᱟᱹᱧ ᱠᱷᱚᱡᱚᱜ ᱠᱟᱱᱟ, ᱪᱮᱫᱟᱜ ᱥᱮ ᱱᱟᱥᱮᱱᱟᱜ ᱤᱧᱤᱧ ᱛᱤᱸᱜᱩ ᱟᱠᱟᱱ ᱛᱟᱵᱚᱱ ᱛᱟᱦᱮᱱᱟ᱾ ᱛᱚ ᱠᱟᱛᱷᱟ ᱫᱚ ᱱᱚᱣᱟ ᱛᱟᱦᱮᱸ ᱠᱟᱱᱟ ᱡᱮ ᱟᱞᱮ ᱡᱟᱦᱟᱸ ᱟᱞᱮ ᱟᱹᱛᱩ ᱡᱟᱦᱟᱸ ᱢᱮᱱᱟᱜᱼᱟ, ᱟᱞᱮ ᱴᱚᱞᱟ, ᱚᱱᱟ ᱯᱟᱥᱮ ᱨᱮᱜᱮ, ᱢᱟᱱᱮ ᱚᱱᱟ ᱟᱰᱮ ᱨᱮᱜᱮ ᱥᱮ ᱢᱟᱱᱮ ᱚᱱᱟ ᱥᱩᱨ ᱨᱮᱜᱮ ᱢᱤᱫᱴᱮᱱ ᱵᱚᱴᱠᱚᱡ ᱢᱮᱱᱟᱜᱼᱟ, ᱚᱸᱰᱮ ᱫᱚ ᱟᱹᱰᱤ ᱜᱟᱱ ᱫᱷᱤᱨᱤ ᱢᱮᱱᱟᱜᱼᱟ᱾ ᱛᱚ ᱚᱸᱰᱮ ᱜᱮ ᱞᱤᱡᱽ ᱦᱟᱛᱟᱣ ᱞᱟᱹᱜᱤᱫ ᱠᱳᱢᱯᱟᱱᱤ ᱵᱟᱞᱟ ᱠᱚ ᱟᱹᱪᱩᱨᱚᱜ ᱠᱟᱱ ᱛᱟᱦᱮᱱᱟ᱾ ᱟᱨ ᱩᱱᱠᱩ ᱜᱮ, ᱢᱟᱱᱮ ᱟᱛᱳ ᱨᱮᱱ ᱦᱚᱲ ᱫᱚ ᱪᱮᱫ ᱦᱚᱸ ᱵᱟᱠᱚ ᱢᱮᱱ ᱫᱟᱲᱮᱭᱟᱠᱚ ᱠᱟᱱ ᱛᱟᱦᱮᱱᱟ, ᱟᱨ ᱢᱤᱫ ᱵᱟᱨ ᱫᱚ ᱢᱮᱥᱟ ᱜᱮᱠᱚ ᱛᱟᱦᱮᱸ ᱠᱟᱱᱟ, ᱢᱤᱞᱟᱹᱣ ᱜᱮᱠᱚ ᱛᱟᱦᱮᱸ ᱠᱟᱱᱟ᱾ ᱛᱚ ᱚᱱᱟ ᱛᱮᱜᱮ ᱤᱧ ᱜᱮ ᱚᱸᱰᱮ ᱞᱟᱜᱟᱣ ᱦᱩᱭᱮᱱ ᱛᱤᱧᱟᱹ, ᱟᱨ ᱞᱟᱜᱟᱣ ᱦᱩᱭᱮᱱ ᱛᱤᱧᱟᱹ᱾ ᱛᱚ ᱩᱱᱠᱩ ᱱᱚᱣᱟᱧ ᱢᱮᱛᱟᱜ ᱠᱚᱣᱟ ᱡᱮ ᱱᱚᱸᱰᱮ ᱫᱚ ᱟᱯᱮ ᱪᱤᱠᱟ ᱯᱮ ᱦᱮᱡ ᱟᱠᱟᱱᱟ? ᱤᱧ ᱢᱚᱛᱚ ᱜᱤᱧ ᱧᱟᱯᱟᱢ ᱞᱮᱫ ᱠᱚᱣᱟ ᱯᱟᱹᱦᱤᱞ ᱫᱤᱱ ᱫᱚ᱾ ᱛᱚ ᱩᱱᱠᱩ ᱠᱚ ᱢᱮᱱᱮᱫᱼᱟ ᱡᱮ ᱟᱢᱟᱜ ᱫᱚ ᱪᱮᱫ ᱢᱮᱱᱟᱜᱼᱟ ᱱᱚᱸᱰᱮ ᱫᱚ? ᱛᱚ ᱩᱱ ᱜᱷᱟᱹᱲᱤᱡ ᱤᱧ ᱢᱮᱛᱟᱜ ᱠᱚᱣᱟ ᱡᱮ ᱤᱧᱟᱹᱜ ᱫᱚ ᱡᱟᱦᱟᱱᱟᱜ ᱵᱟᱹᱱᱩᱜᱼᱟ, ᱢᱮᱱᱠᱷᱟᱱ ᱤᱧ ᱟᱹᱛᱩ ᱦᱚᱲ ᱠᱟᱹᱱᱟᱹᱧ, ᱚᱱᱟᱛᱮ ᱟᱯᱮ ᱡᱩᱫᱤ ᱩᱱᱟᱹᱜ ᱥᱟᱺᱜᱤᱧ ᱯᱮ ᱦᱮᱡ ᱠᱟᱛᱮ ᱱᱚᱸᱰᱮ ᱯᱮ ᱠᱚᱭ ᱫᱟᱲᱮᱭᱟᱜ ᱠᱟᱱᱟ, ᱱᱚᱣᱟ ᱯᱮ ᱦᱟᱛᱟᱣ ᱫᱟᱲᱮᱭᱟᱜ ᱠᱟᱱᱟ, ᱛᱚ ᱤᱧᱟᱹᱜ ᱫᱚ ᱟᱯᱮ ᱠᱷᱚᱱᱟᱜ ᱫᱚ ᱡᱟᱹᱥᱛᱤ ᱜᱮ ᱚᱫᱷᱤᱠᱟᱨ ᱢᱮᱱᱟᱜᱼᱟ᱾ ᱱᱚᱸᱰᱮ ᱡᱟᱭᱜᱟ ᱵᱟᱹᱱᱩᱜ ᱛᱤᱧᱟᱹ, ᱢᱮᱱᱠᱷᱟᱱ ᱤᱧᱟᱹᱜ ᱡᱟᱹᱥᱛᱤ ᱜᱮ ᱚᱫᱷᱤᱠᱟᱨ ᱵᱟᱹᱱᱩᱜ ᱛᱤᱧᱟᱹ ᱟᱨ ᱟᱹᱛᱩ ᱦᱚᱲ ᱠᱟᱹᱱᱟᱹᱧ᱾ ᱟᱨ ᱤᱧ ᱟᱹᱛᱩ ᱦᱚᱲ ᱠᱟᱹᱱᱟᱹᱧ, ᱤᱧ ᱟᱹᱛᱩ ᱦᱚᱲᱟᱜ ᱢᱚᱧᱡᱩᱨᱤ ᱵᱮᱜᱚᱨ ᱛᱮᱫᱚ ᱟᱯᱮ ᱫᱚ ᱱᱚᱰᱮ ᱫᱚ ᱠᱷᱟᱫᱟᱱ ᱫᱚ ᱵᱟᱯᱮ ᱠᱷᱩᱞᱟᱹᱣ ᱫᱟᱲᱮᱭᱟᱜᱼᱟ, ᱱᱚᱰᱮ ᱵᱟᱯᱮ ᱞᱟ ᱦᱚᱪᱚ ᱫᱟᱲᱮᱭᱟᱜᱼᱟ, ᱞᱤᱡ ᱵᱟᱯᱮ ᱦᱟᱛᱟᱣ ᱫᱟᱲᱮᱭᱟᱜᱼᱟ, ᱱᱚᱣᱟ ᱠᱟᱛᱷᱟᱧ ᱢᱮᱛᱟᱜ ᱠᱚᱣᱟ᱾ ᱛᱚ ᱫᱚᱥᱟᱨ ᱦᱤᱞᱳᱜ ᱟᱨ ᱢᱟᱱᱮ ᱩᱱ ᱦᱤᱞᱳᱜ ᱟᱹᱛᱩ ᱨᱮᱱ ᱦᱚᱲᱤᱧ ᱞᱟᱹᱭᱟᱫ ᱠᱚᱣᱟ ᱚᱲᱟᱜ ᱨᱮ ᱪᱟᱞᱟᱣ ᱠᱟᱛᱮ, ᱟᱨ ᱟᱹᱛᱩ ᱨᱮ ᱪᱟᱞᱟᱣ ᱠᱟᱛᱮ ᱚᱱᱟ ᱛᱟᱭᱚᱢ ᱫᱚᱥᱟᱨ ᱦᱤᱞᱳᱜ ᱡᱚᱠᱷᱚᱱ ᱠᱚ ᱦᱮᱡ ᱮᱱᱟ ᱩᱱᱠᱩ, ᱛᱚ ᱦᱮᱡ ᱮᱱᱟ ᱠᱚ, ᱛᱚ ᱤᱧ ᱠᱚ ᱠᱷᱚᱵᱚᱨ ᱟᱹᱫᱤᱧᱟ, ᱛᱚ ᱟᱭᱢᱟ ᱦᱚᱲ ᱞᱮ ᱦᱮᱡ ᱮᱱᱟ, ᱦᱮᱡ ᱮᱱᱟᱞᱮ᱾ ᱛᱚ ᱚᱱᱮ ᱚᱸᱰᱮ ᱫᱚ ᱵᱟᱠᱚ ᱛᱟᱦᱮᱸ ᱠᱟᱱᱟ ᱦᱟᱸᱜ, ᱟᱹᱛᱩ ᱥᱮᱫ ᱨᱮ ᱢᱤᱫᱴᱮᱱ ᱮᱴᱟᱜ ᱦᱚᱲ ᱴᱷᱮᱡ ᱵᱟᱨ ᱦᱚᱲ ᱠᱤᱱ ᱦᱮᱡ ᱟᱠᱟᱱ ᱛᱟᱦᱮᱸᱫ, ᱚᱸᱰᱮ ᱞᱮ ᱠᱩᱞᱤ ᱠᱮᱫ ᱠᱤᱱᱟ᱾ ᱛᱚ ᱠᱩᱞᱤ ᱠᱮᱫ ᱠᱤᱱᱟᱞᱮ, ᱛᱚ ᱩᱱᱠᱤᱱ ᱵᱟᱹᱠᱤᱱ ᱞᱟᱹᱭᱮᱫ ᱛᱟᱦᱮᱱᱟ᱾ ᱟᱨ ᱮᱭᱥᱮ ᱫᱚ ᱞᱟᱦᱟ ᱠᱷᱚᱱ ᱜᱮ ᱩᱱᱠᱩᱣᱟᱜ ᱫᱚ ᱯᱞᱮᱱᱤᱝ ᱛᱟᱦᱮᱸ ᱠᱟᱱ ᱛᱟᱠᱚᱣᱟ, ᱟᱨ ᱩᱱᱠᱩ ᱡᱟᱦᱟᱸᱭ ᱤᱭᱟᱹ ᱠᱟᱱᱟ ᱠᱚ, ᱨᱟᱹᱭᱟᱹᱛ ᱠᱟᱱᱟ ᱠᱚ, ᱩᱱᱠᱩ ᱠᱚ ᱥᱤᱜᱽᱱᱮᱪᱟᱨ ᱦᱚᱪᱚ ᱟᱠᱟᱫ ᱠᱚ ᱛᱟᱦᱮᱱᱟ᱾ ᱛᱚ ᱛᱟᱭᱚᱢ ᱛᱮ ᱩᱱᱠᱩ ᱞᱮ ᱫᱷᱟᱢᱠᱟᱣ ᱠᱮᱫ ᱠᱚᱣᱟ, ᱚᱱᱠᱟᱱ ᱠᱟᱛᱷᱟ ᱞᱮ ᱢᱮᱛᱟᱜ ᱠᱚᱣᱟ᱾ ᱛᱚ ᱛᱟᱭᱚᱢ ᱛᱮᱠᱚ ᱞᱟᱹᱭ ᱠᱮᱫᱟ᱾ ᱛᱚ ᱠᱟᱛᱷᱟ ᱫᱚ ᱱᱚᱣᱟ ᱠᱟᱱ ᱜᱮᱭᱟ, ᱱᱚᱣᱟ ᱵᱟᱵᱚᱫ ᱛᱮ ᱦᱟᱸᱜ ᱟᱹᱰᱤᱜᱟᱱ ᱟᱨᱦᱚᱸ ᱵᱚᱱ ᱜᱟᱞᱢᱟᱨᱟᱣᱟ᱾ ᱛᱚ ᱠᱟᱛᱷᱟ ᱫᱚ ᱱᱚᱣᱟ ᱠᱟᱱᱟ ᱡᱮ ᱟᱵᱚ ᱡᱚᱠᱷᱚᱱ ᱟᱵᱚ ᱟᱹᱛᱩ ᱨᱮ ᱡᱟᱦᱟᱸᱭ ᱵᱟᱦᱨᱮ ᱠᱷᱚᱡ ᱠᱚ ᱦᱤᱡᱩᱜ ᱛᱟᱦᱮᱱᱟ, ᱛᱚ ᱟᱵᱚ ᱡᱟᱦᱟᱱᱟᱜ ᱵᱟᱵᱚᱱ ᱢᱮᱛᱟ ᱠᱚ ᱛᱟᱦᱮᱱᱟ, ᱵᱚᱛᱚᱨᱚᱜ ᱛᱟᱦᱮᱱᱟ ᱵᱚᱱ ᱩᱱᱠᱩ ᱴᱷᱮᱱ᱾ ᱛᱚ ᱤᱧ ᱢᱮᱱᱟ ᱡᱮ ᱵᱚᱛᱚᱨ ᱫᱚ ᱵᱟᱵᱚᱱ ᱵᱚᱛᱚᱨᱚᱜ ᱢᱟ, ᱪᱮᱫᱟᱜ ᱥᱮ ᱟᱵᱚ ᱟᱹᱛᱩ ᱨᱮᱜᱮ ᱡᱩᱫᱤ ᱟᱵᱚ ᱵᱚᱱ ᱵᱚᱛᱚᱨᱚᱜᱼᱟ, ᱛᱚᱵᱮ ᱟᱵᱚ ᱫᱚ ᱚᱠᱟ ᱛᱮᱵᱚᱱ ᱪᱟᱞᱟᱜᱼᱟ? ᱚᱱᱮ ᱦᱟᱱᱟᱴᱟᱜ ᱵᱷᱤᱰᱤᱭᱳ ᱨᱮ ᱢᱤᱫ ᱫᱤᱱᱤᱧ ᱢᱮᱱ ᱞᱮᱫ ᱞᱮᱠᱟ ᱡᱮ ᱩᱱ ᱨᱮᱫᱚ ᱢᱟᱫᱷᱚ ᱥᱤᱝ ᱵᱚᱛᱚᱨ ᱛᱮ ᱟᱵᱚ ᱵᱚᱱ ᱫᱟᱹᱲ ᱞᱮᱜᱼᱟ᱾ ᱟᱨ ᱱᱤᱛ ᱡᱩᱫᱤ ᱱᱚᱰᱮ ᱠᱷᱚᱱ ᱦᱚᱸ ᱟᱵᱚ ᱫᱟᱹᱲ ᱨᱮᱱᱟᱜ ᱵᱚᱱ ᱢᱮᱱᱟ, ᱛᱚ ᱚᱠᱟ ᱛᱮᱵᱚᱱ ᱪᱟᱞᱟᱜᱼᱟ? ᱚᱱᱟᱛᱮ ᱵᱚᱛᱚᱨ ᱫᱚ ᱵᱟᱵᱚᱱ ᱵᱚᱛᱚᱨᱚᱜᱼᱟ ᱟᱨ ᱩᱱᱠᱩ ᱵᱚᱱ ᱡᱚᱵᱟᱵ ᱟᱠᱚᱣᱟ᱾ ᱪᱮᱫᱟᱜ ᱥᱮ ᱟᱹᱫᱤᱵᱟᱹᱥᱤ ᱮᱨᱤᱭᱟ ᱨᱮᱫᱚ ᱠᱷᱟᱫᱟᱱ ᱠᱷᱩᱞᱟᱹᱣ ᱨᱮᱱᱟᱜ ᱥᱮ ᱡᱟᱦᱟᱱᱟᱜ ᱠᱟᱨᱠᱷᱟᱱᱟ ᱠᱷᱩᱞᱟᱹᱣ ᱨᱮᱱᱟᱜ ᱦᱚᱸ ᱵᱟᱹᱱᱩᱜ ᱛᱟᱠᱚᱣᱟ᱾ ᱥᱚᱨᱠᱟᱨᱟᱜ ᱦᱚᱸ, ᱢᱟᱱᱮ ᱡᱟᱦᱟᱸᱭᱟᱜ ᱜᱮ ᱢᱟᱱᱮ ᱚᱸᱰᱮ ᱚᱫᱷᱤᱠᱟᱨ ᱵᱟᱹᱱᱩᱜ ᱛᱟᱠᱚᱣᱟ᱾ ᱟᱹᱫᱤᱵᱟᱹᱥᱤ ᱡᱚᱠᱷᱚᱱ ᱫᱷᱟᱹᱵᱤᱡ ᱵᱟᱠᱚ ᱢᱮᱱᱟ, ᱩᱱ ᱦᱟᱹᱵᱤᱡ ᱢᱟᱱᱮ ᱵᱟᱠᱚ ᱠᱷᱩᱞᱟᱹᱣ ᱫᱟᱲᱮᱭᱟᱜᱼᱟ᱾ ᱟᱨ ᱟᱥᱚᱠᱟᱭᱛᱮ ᱡᱟᱦᱟᱸ ᱥᱟᱱᱛᱟᱞ ᱯᱟᱨᱜᱟᱱᱟ ᱮᱨᱤᱭᱟ, ᱟᱞᱮ ᱫᱚ ᱡᱷᱟᱲᱠᱷᱚᱸᱰ ᱯᱚᱱᱚᱛ ᱨᱮᱱ ᱥᱟᱱᱛᱟᱞ ᱯᱟᱨᱜᱟᱱᱟ ᱮᱨᱤᱭᱟ ᱨᱮ ᱤᱧ ᱫᱚ ᱢᱤᱱᱟᱹᱧᱟ᱾ ᱛᱚ ᱱᱚᱰᱮ ᱢᱟ ᱟᱨᱦᱚᱸ ᱵᱟᱹᱱᱩᱜ, ᱱᱚᱰᱮ ᱢᱟ ᱮᱠᱫᱚᱢ ᱚᱠᱚᱭᱟᱜ ᱜᱮ ᱦᱚᱠ ᱵᱟᱹᱱᱩᱜᱼᱟ ᱡᱮ ᱱᱚᱰᱮᱱᱟᱜ ᱡᱟᱭᱜᱟ ᱨᱮ ᱱᱚᱰᱮᱱᱤᱡ ᱢᱟᱹᱡᱷᱤ ᱦᱟᱲᱟᱢ ᱵᱮᱜᱚᱨ ᱠᱩᱞᱤ ᱠᱟᱛᱮ ᱡᱮ ᱱᱚᱰᱮ ᱩᱱᱤ ᱫᱩᱲᱩᱵ ᱫᱟᱲᱮᱭᱟᱜᱼᱟ᱾ ᱢᱟᱹᱡᱷᱤ ᱦᱟᱲᱟᱢ ᱡᱚᱠᱷᱚᱱ ᱫᱷᱟᱹᱵᱤᱡ ᱵᱟᱭ ᱢᱮᱱᱟ ᱥᱮ ᱟᱹᱛᱩ ᱢᱚᱬᱮ ᱦᱚᱲ ᱡᱚᱠᱷᱚᱱ ᱫᱷᱟᱹᱵᱤᱡ ᱵᱟᱠᱚ ᱢᱮᱱᱟ, ᱱᱚᱰᱮᱱᱟᱜ ᱜᱨᱟᱢ ᱥᱚᱵᱷᱟ ᱡᱚᱠᱷᱚᱱ ᱫᱷᱟᱹᱵᱤᱡ ᱚᱱᱟ ᱵᱟᱭ ᱯᱟᱨᱤᱛᱟ ᱡᱮ ᱱᱚᱰᱮ ᱠᱟᱨᱠᱷᱟᱱᱟ ᱠᱷᱩᱞᱟᱹᱜ ᱢᱟ ᱥᱮ ᱱᱚᱰᱮ ᱞᱤᱡᱽ, ᱫᱷᱤᱨᱤ ᱞᱤᱡᱽ ᱥᱮ ᱟᱨᱦᱚᱸ ᱠᱚᱭᱞᱟ ᱞᱤᱡᱽ ᱦᱟᱛᱟᱜ ᱢᱟ, ᱩᱱ ᱦᱟᱹᱵᱤᱡ ᱪᱮᱫ ᱦᱚᱸ ᱵᱟᱝ ᱦᱩᱭᱩᱜᱼᱟ᱾ ᱛᱚ ᱚᱱᱟ ᱤᱭᱟᱹᱛᱮ ᱟᱵᱚ ᱩᱱᱠᱩ ᱴᱷᱮᱱ ᱢᱟᱱᱮ ᱵᱟᱵᱚᱱ ᱛᱷᱤᱨᱚᱜ ᱢᱟ ᱟᱨ ᱯᱷᱩᱴᱟᱹᱱᱤ ᱛᱮ ᱵᱟᱵᱚᱱ ᱠᱚᱢᱚᱜ ᱢᱟ, ᱨᱚᱲ ᱛᱮ ᱵᱟᱵᱚᱱ ᱠᱚᱢᱚᱜ ᱢᱟ᱾ ᱡᱚᱠᱷᱚᱱ ᱟᱵᱚ ᱨᱚᱲ ᱛᱮ ᱵᱟᱵᱚᱱ ᱠᱚᱢᱚᱜᱼᱟ, ᱩᱱ ᱜᱷᱟᱹᱲᱤᱡ ᱜᱮ ᱩᱱᱠᱩ ᱠᱚ ᱵᱚᱛᱚᱨᱚᱜᱼᱟ, ᱟᱨ ᱵᱟᱠᱷᱟᱡ ᱫᱚ ᱵᱟᱠᱚ ᱵᱚᱛᱚᱨᱚᱜᱼᱟ᱾ ᱟᱨ ᱤᱧ ᱫᱚ ᱱᱚᱣᱟ ᱜᱤᱧ ᱢᱮᱱᱟ ᱡᱮ ᱩᱱᱠᱩ ᱫᱚ ᱟᱹᱰᱤ ᱪᱟᱞᱟᱠ ᱪᱟᱛᱩᱨ ᱜᱮᱭᱟ ᱠᱚ, ᱩᱱᱠᱩ ᱫᱚ ᱫᱚᱢᱮ ᱮᱲᱮ ᱜᱮᱭᱟ ᱠᱚ, ᱡᱟᱹᱥᱛᱤ ᱮᱲᱮ ᱠᱚ ᱨᱚᱲ ᱛᱟᱦᱮᱱᱟ᱾ ᱛᱚ ᱢᱤᱫ ᱠᱟᱛᱷᱟ ᱨᱮᱫᱚ ᱵᱟᱵᱚᱱ ᱛᱷᱤᱨ ᱜᱚᱫᱚᱜ ᱢᱟ, ᱩᱱᱠᱩ ᱮᱠᱫᱚᱢ ᱵᱚᱱ ᱡᱮᱨᱟ ᱠᱚᱢᱟ, ᱟᱹᱰᱤ ᱡᱟᱹᱥᱛᱤ ᱵᱚᱱ ᱡᱮᱨᱟ ᱠᱚᱢᱟ, ᱛᱚ ᱥᱟᱹᱨᱤ ᱠᱟᱛᱷᱟ ᱛᱩᱫᱩᱜᱼᱟ᱾ ᱛᱚ ᱱᱤᱛᱚᱜ ᱨᱮᱱᱟᱜ ᱫᱚ ᱤᱱᱟᱹᱜᱮ ᱠᱟᱛᱷᱟ ᱛᱟᱦᱮᱸ ᱠᱟᱱᱟ᱾ ᱟᱨᱦᱚᱸᱧ ᱞᱟᱹᱭ ᱯᱮᱭᱟ ᱡᱮ ᱪᱮᱫ ᱠᱚᱵᱚᱱ ᱪᱤᱠᱟᱹ ᱞᱮᱠᱷᱟᱡ ᱟᱵᱚ ᱵᱚᱱ ᱵᱟᱧᱪᱟᱣ ᱫᱟᱲᱮᱭᱟᱜᱼᱟ᱾ ᱛᱚ ᱱᱤᱛᱚᱜ ᱫᱷᱟᱹᱵᱤᱡ ᱫᱚ ᱱᱚᱰᱮ ᱫᱚ ᱱᱚᱝᱠᱟ ᱦᱩᱭ ᱠᱟᱱᱟ ᱡᱮ ᱡᱟᱦᱟᱱᱟᱜ ᱦᱟᱸᱜ ᱚᱱᱠᱟ ᱫᱚ ᱵᱟᱝ ᱦᱩᱭ ᱫᱟᱲᱮ ᱠᱟᱫᱟ᱾ ᱟᱞᱮ ᱩᱱᱠᱩ ᱞᱮ ᱢᱟᱱᱟᱣ ᱠᱟᱜ ᱠᱚᱣᱟ, ᱩᱱᱠᱩ ᱡᱟᱦᱟᱸᱭ ᱨᱮᱭᱟᱛ ᱠᱟᱱᱟ ᱠᱚ, ᱡᱟᱦᱟᱸᱭ ᱡᱟᱹᱢᱤᱱ ᱢᱟᱹᱞᱤᱠ ᱠᱟᱱᱟ ᱠᱚ, ᱩᱱᱠᱩ ᱦᱚᱸᱞᱮ ᱢᱮᱛᱟᱜ ᱠᱚᱣᱟ ᱡᱮ, ᱢᱮ ᱱᱚᱰᱮ ᱡᱩᱫᱤ ᱱᱚᱣᱟ ᱡᱟᱭᱜᱟ ᱯᱮ ᱮᱢᱚᱜ ᱠᱟᱱᱟ, ᱛᱚ ᱟᱹᱰᱤᱜᱟᱱ ᱱᱩᱠᱥᱟᱱ ᱦᱩᱭᱩᱜ ᱠᱟᱱᱟ, ᱟᱹᱰᱤᱜᱟᱱ ᱞᱚᱥ ᱦᱩᱭᱩᱜᱼᱟ᱾ ᱛᱚ ᱚᱱᱟ ᱤᱭᱟᱹᱛᱮ ᱟᱯᱮ ᱫᱚ ᱱᱚᱣᱟ ᱫᱚ ᱟᱞᱚᱯᱮ ᱮᱢᱚᱜ ᱛᱟᱵᱚᱱᱟ᱾ ᱟᱨ ᱡᱩᱫᱤ ᱟᱯᱮ ᱡᱩᱫᱤ ᱱᱚᱰᱮ ᱯᱮ ᱮᱢᱚᱜ ᱠᱟᱱᱟ, ᱤᱧ ᱱᱚᱣᱟ ᱠᱟᱛᱷᱟᱧ ᱢᱮᱛᱟᱜ ᱠᱚᱣᱟ, ᱟᱨ ᱟᱯᱮ ᱦᱚᱸ ᱱᱚᱣᱟ ᱠᱟᱛᱷᱟ ᱟᱯᱮ ᱴᱷᱮᱱ ᱨᱮᱱ ᱡᱟᱦᱟᱸᱭ ᱡᱩᱫᱤ ᱚᱱᱠᱟ ᱡᱟᱭᱜᱟ ᱠᱚ ᱮᱢᱟ ᱠᱚᱣᱟ ᱠᱳᱢᱯᱟᱱᱤ ᱵᱟᱞᱟ ᱥᱮ ᱡᱟᱦᱟᱸᱭ ᱚᱱᱠᱟ ᱢᱟᱯᱷᱤᱭᱟ ᱠᱚ ᱮᱢᱟ ᱠᱚᱣᱟ, ᱡᱟᱹᱢᱤᱱ ᱢᱟᱯᱷᱤᱭᱟ, ᱛᱚ ᱟᱯᱮ ᱱᱚᱣᱟ ᱯᱮ ᱢᱮᱱ ᱫᱟᱲᱮᱭᱟᱠᱚᱣᱟ ᱯᱷᱮᱠᱴᱨᱤ ᱞᱟᱹᱜᱤᱫ ᱥᱮ ᱱᱚᱝᱠᱟ ᱠᱷᱟᱫᱟᱱ ᱞᱟᱹᱜᱤᱫ ᱛᱮ, ᱟᱯᱮ ᱱᱚᱣᱟ ᱯᱮ ᱢᱮᱱ ᱫᱟᱲᱮᱭᱟᱠᱚᱣᱟ, ᱴᱷᱤᱠ ᱜᱮᱭᱟ, ᱟᱢ ᱟᱢᱟᱜ ᱡᱟᱭᱜᱟᱢ ᱮᱢᱚᱜᱼᱟ᱾ ᱛᱚ ᱟᱢᱟᱜ ᱡᱟᱭᱜᱟᱢ ᱮᱢᱚᱜ ᱠᱷᱟᱱ ᱫᱚ ᱚᱱᱟ ᱟᱰᱮ ᱯᱟᱥᱮ ᱨᱮ ᱡᱟᱦᱟᱸᱭ ᱡᱟᱭᱜᱟ ᱵᱟᱞᱟ ᱞᱮ ᱛᱟᱦᱮᱱᱟ, ᱩᱱᱠᱩ ᱫᱚ ᱟᱞᱮ ᱪᱮᱫ ᱞᱮ ᱪᱤᱠᱟᱹᱭᱟ? ᱩᱱᱠᱩ ᱫᱚ ᱪᱮᱫ ᱞᱮ ᱪᱤᱠᱟᱹᱭᱟ? ᱟᱞᱮ ᱫᱚᱞᱮ ᱪᱟᱯ ᱠᱟᱜᱼᱟ? ᱟᱞᱮ ᱡᱩᱫᱤ ᱟᱢᱟᱜ ᱡᱟᱭᱜᱟ ᱨᱮ ᱟᱢᱟᱜ ᱠᱚ ᱞᱟᱭᱟ, ᱛᱚ ᱤᱧ ᱦᱚᱸᱛᱚ ᱚᱸᱰᱮᱧ ᱟᱠᱟᱜ ᱠᱟᱱᱟ, ᱤᱧᱟᱹᱜ ᱡᱟᱭᱜᱟ ᱦᱚᱸᱛᱚ ᱚᱱᱛᱮ ᱦᱟᱥᱟ ᱟᱹᱛᱩ ᱠᱟᱛᱮ ᱚᱱᱛᱮ ᱧᱩᱨᱩᱜ ᱠᱟᱱᱟ, ᱛᱚ ᱤᱧ ᱦᱚᱸᱛᱚ ᱤᱧᱟᱹᱜ ᱠᱷᱮᱛ ᱦᱚᱸᱛᱚ ᱵᱮᱨᱵᱟᱫᱚᱜ ᱠᱟᱱᱟ ᱥᱮ ᱤᱧᱟᱹᱜ ᱡᱟᱭᱜᱟ ᱦᱚᱸᱛᱚ ᱵᱮᱨᱵᱟᱫᱚᱜ ᱠᱟᱱᱟ᱾ ᱚᱱᱟᱛᱮ ᱮᱠᱮᱱ ᱟᱢ ᱢᱚᱧᱡᱩᱨᱤ ᱠᱟᱛᱮ ᱫᱚ ᱵᱟᱝ ᱦᱩᱭᱩᱜᱼᱟ, ᱤᱧᱟᱹᱜ ᱦᱚᱸ ᱢᱚᱧᱡᱩᱨᱤ ᱦᱩᱭᱩᱜ ᱞᱟᱹᱠᱛᱤ ᱠᱟᱱᱟ᱾ ᱟᱨ ᱚᱱᱟ ᱥᱟᱶᱛᱮ ᱱᱚᱣᱟ ᱢᱮᱱᱟᱜ ᱜᱮᱭᱟ ᱜᱚᱴᱟ ᱜᱮ ᱡᱮ ᱡᱚᱠᱷᱚᱱ ᱜᱮ ᱡᱮ ᱡᱟᱦᱟᱱᱟᱜ ᱠᱷᱟᱫᱟᱱ ᱠᱷᱩᱞᱟᱹᱜᱼᱟ ᱥᱮ ᱢᱟᱱᱮ ᱪᱟᱥᱟ ᱟᱨ ᱚᱲᱟᱜ ᱪᱷᱟᱲᱟ ᱠᱟᱛᱮ ᱮᱴᱟᱜᱟᱜ ᱡᱩᱫᱤ ᱚᱸᱰᱮ ᱵᱮᱱᱟᱜᱼᱟ, ᱮᱴᱟᱜᱟᱜ ᱞᱟᱹᱜᱤᱫ ᱡᱩᱫᱤ ᱠᱤᱨᱤᱧ ᱟᱹᱠᱷᱨᱤᱧ ᱦᱩᱭᱩᱜ ᱠᱟᱱᱟ ᱡᱟᱭᱜᱟ ᱨᱮᱱᱟᱜ, ᱛᱚ ᱚᱸᱰᱮ ᱫᱚ ᱜᱨᱟᱢ ᱥᱚᱵᱷᱟ ᱨᱮᱱᱟᱜ ᱢᱚᱧᱡᱩᱨᱤ ᱦᱩᱭᱩᱜ ᱫᱚᱨᱠᱟᱨ ᱠᱟᱱᱟ᱾ ᱛᱚ ᱡᱚᱠᱷᱚᱱ ᱫᱷᱟᱹᱵᱤᱡ ᱟᱰᱮᱯᱟᱥᱮ ᱦᱚᱲᱟᱜ ᱢᱚᱧᱡᱩᱨᱤ ᱵᱟᱝ ᱦᱩᱭᱩᱜᱼᱟ, ᱛᱚᱵ ᱛᱚᱠ ᱚᱱᱟ ᱫᱚ ᱵᱟᱝ ᱦᱩᱭ ᱫᱟᱲᱮᱭᱟᱜᱼᱟ᱾ ᱱᱚᱣᱟ ᱠᱟᱛᱷᱟ ᱟᱯᱮ ᱯᱮ, ᱡᱟᱦᱟᱸᱭ ᱜᱮ ᱚᱱᱠᱟ ᱠᱚ ᱢᱮᱱᱟ, ᱛᱚ ᱩᱱᱠᱩ ᱢᱮᱛᱟ ᱯᱮ᱾ ᱟᱨ ᱫᱚᱥᱟᱨ ᱠᱟᱛᱷᱟ ᱱᱚᱣᱟ ᱠᱚ ᱢᱮᱛᱟ ᱯᱮᱭᱟ ᱡᱮ ᱟᱢ, ᱡᱮᱭᱥᱮ ᱱᱚᱝᱠᱟ ᱦᱚᱸ ᱦᱩᱭ ᱫᱟᱲᱮᱭᱟᱜᱼᱟ ᱡᱮ ᱮᱴᱟᱜ ᱦᱚᱲᱟᱜ ᱡᱚᱢᱤᱱ ᱠᱟᱱᱟ ᱟᱹᱛᱩ ᱨᱮ ᱟᱨ ᱩᱱᱤᱭ ᱮᱢᱟ ᱠᱚ ᱠᱟᱱᱟ, ᱟᱨ ᱚᱱᱟᱛᱮ ᱟᱢᱟᱜ ᱦᱚᱸ ᱱᱩᱠᱥᱟᱱ ᱦᱩᱭᱩᱜ ᱠᱟᱱᱟ᱾ ᱛᱚ ᱩᱱᱠᱩ ᱱᱚᱣᱟ ᱦᱚᱸᱠᱚ ᱢᱮᱛᱟ ᱯᱮᱭᱟ ᱡᱮ ᱟᱢᱟᱜ ᱱᱚᱰᱮ ᱡᱟᱭᱜᱟ ᱵᱟᱹᱱᱩᱜᱼᱟ, ᱛᱚ ᱟᱢ ᱫᱚ ᱪᱮᱫᱟᱜ ᱮᱢ ᱢᱮᱱᱫᱟ? ᱟᱢᱟᱜ ᱢᱟ ᱡᱟᱭᱜᱟ ᱵᱟᱹᱱᱩᱜᱼᱟ, ᱟᱢᱟᱜ ᱢᱟ ᱯᱚᱛᱤᱛ ᱡᱟᱭᱜᱟ ᱠᱟᱱ᱾ ᱛᱚ ᱟᱯᱮ ᱱᱚᱣᱟ ᱯᱮ ᱢᱮᱱ ᱫᱟᱲᱮᱭᱟᱠᱚᱣᱟ ᱡᱮ ᱱᱚᱰᱮ ᱫᱚ ᱡᱟᱦᱟᱸ ᱟᱹᱛᱩ ᱨᱮᱱ ᱠᱟᱱᱟᱭ, ᱩᱱᱠᱩ ᱦᱚᱲᱟᱜ ᱜᱮ ᱦᱚᱠ ᱫᱚ ᱢᱮᱱᱟᱜᱼᱟ ᱱᱚᱰᱮ ᱫᱚ᱾ ᱩᱱᱠᱩ ᱦᱚᱲᱟᱜ ᱦᱚᱠ ᱢᱮᱱᱟᱜ ᱜᱮᱭᱟ, ᱪᱟᱦᱮ ᱩᱱᱤᱭᱟᱜ ᱡᱟᱭᱜᱟ ᱵᱟᱝ ᱠᱟᱱᱟ, ᱡᱩᱫᱟᱹ ᱠᱟᱛᱷᱟ ᱠᱟᱱᱟ, ᱢᱮᱱᱠᱷᱟᱱ ᱤᱧᱟᱹᱜ ᱦᱚᱸ ᱦᱚᱠ ᱢᱮᱱᱟᱜ ᱜᱮᱭᱟ᱾ ᱩᱱᱤ ᱨᱮᱭᱟᱛ ᱦᱚᱸᱯᱮ ᱢᱮᱱ ᱫᱟᱲᱮᱭᱟᱭᱟ ᱡᱮ ᱟᱢᱟᱜ ᱡᱟᱭᱜᱟ ᱠᱟᱱᱟ ᱱᱚᱣᱟ, ᱢᱮᱱᱠᱷᱟᱱ ᱤᱧᱟᱹᱜ ᱦᱚᱸ ᱦᱚᱠ ᱢᱮᱱᱟᱜ ᱜᱮᱭᱟ᱾ ᱪᱮᱫᱟᱜ ᱥᱮ ᱡᱚᱠᱷᱚᱱ ᱜᱮ ᱟᱯᱮ ᱵᱚᱭᱦᱟ ᱛᱟᱞᱟᱨᱮ ᱡᱩᱢᱤ ᱯᱮ ᱦᱟᱹᱴᱤᱧᱟ, ᱛᱚ ᱥᱟᱱᱟᱢ ᱟᱞᱮ ᱯᱮ ᱦᱚᱦᱚ ᱟᱞᱮᱭᱟ᱾ ᱡᱚᱠᱷᱚᱱ ᱟᱯᱮ ᱡᱟᱦᱟᱸᱭ ᱠᱚ ᱨᱮᱡ ᱯᱮᱭᱟ, ᱛᱚ ᱟᱞᱮ ᱯᱮ ᱦᱚᱦᱚ ᱟᱞᱮᱭᱟ᱾ ᱟᱨ ᱡᱚᱠᱷᱚᱱ ᱯᱮ ᱟᱹᱠᱷᱨᱤᱧᱟ, ᱛᱚᱠᱷᱚᱱ ᱫᱚ ᱵᱟᱯᱮ ᱦᱚᱦᱚ ᱟᱞᱮᱭᱟ᱾ ᱟᱞᱮ ᱦᱚᱦᱚ ᱞᱟᱹᱠᱛᱤ ᱠᱟᱱᱟ᱾ ᱟᱨ ᱫᱚᱥᱟᱨ ᱠᱟᱛᱷᱟ ᱠᱟᱱᱟ, ᱟᱢ ᱡᱩᱫᱤ ᱟᱢᱟᱜ ᱡᱟᱭᱜᱟ ᱡᱩᱫᱤᱢ ᱟᱹᱠᱷᱨᱤᱧ ᱮᱫᱟ, ᱟᱢᱟᱜ ᱡᱟᱭᱜᱟ ᱡᱩᱫᱤᱢ ᱟᱹᱠᱷᱨᱤᱧᱮᱫ ᱠᱷᱟᱡ, ᱱᱤᱛ ᱢᱟ ᱤᱧ ᱥᱮᱱᱮᱢ ᱤᱫᱤ ᱵᱟᱲᱟᱭᱮᱫ ᱠᱚ ᱛᱟᱦᱮᱸᱜᱼᱟ ᱟᱹᱛᱤᱧ, ᱛᱚ ᱤᱧ ᱦᱚᱸᱛᱚ ᱵᱟᱹᱧ ᱤᱫᱤ ᱦᱚᱪᱚᱣᱟᱢᱟ᱾ ᱡᱚᱠᱷᱚᱱ ᱤᱧ ᱵᱟᱹᱧ ᱤᱫᱤ ᱦᱚᱪᱚᱣᱟᱢᱟ, ᱟᱢ ᱟᱢᱟᱜ ᱮᱢ ᱟᱹᱠᱷᱨᱤᱧ ᱠᱷᱟᱡ ᱟᱢ ᱥᱮᱫ ᱵᱟᱹᱧ ᱟᱹᱜᱩ ᱫᱟᱲᱮᱭᱟᱠᱚᱣᱟ, ᱪᱮᱫᱟᱜ ᱥᱮ ᱱᱚᱰᱮ ᱫᱚᱠᱚ ᱮᱥᱮᱫ ᱟᱠᱚ᱾ ᱛᱚ ᱰᱟᱝᱨᱟ ᱟᱹᱛᱤᱧ ᱤᱧ ᱵᱟᱹᱧ ᱟᱹᱜᱩ ᱫᱟᱲᱮᱭᱟᱠᱚᱣᱟ ᱟᱢ ᱥᱮᱫ, ᱛᱚ ᱟᱢ ᱤᱧ ᱥᱮᱫ ᱮᱢ ᱤᱫᱤ ᱠᱚᱣᱟ, ᱛᱚ ᱞᱚᱥ ᱢᱟᱪᱚ ᱤᱧ ᱡᱟᱹᱥᱛᱤᱢ ᱞᱚᱥᱮᱧ ᱠᱟᱱᱟ᱾ ᱟᱢ ᱢᱟᱢ ᱟᱹᱠᱷᱨᱤᱧ ᱠᱟᱜ ᱠᱟᱱᱟ, ᱚᱱᱟ ᱨᱮᱢ ᱯᱷᱟᱭᱫᱟᱭᱮᱜᱼᱟ, ᱢᱮᱱᱠᱷᱟᱱ ᱤᱧᱮᱢ ᱞᱚᱥᱮᱧ ᱠᱟᱱᱟ᱾ ᱛᱚ ᱚᱱᱟ ᱤᱭᱟᱹᱛᱮ ᱱᱚᱣᱟ ᱡᱟᱹᱨᱩᱲ ᱠᱟᱱᱟ ᱡᱮ ᱟᱢ ᱟᱞᱚᱢ ᱟᱹᱠᱷᱨᱤᱧᱟ᱾ ᱡᱩᱫᱤ ᱟᱢᱮᱢ ᱟᱹᱠᱷᱨᱤᱧ ᱠᱷᱟᱡ ᱤᱧᱟᱹᱜ ᱞᱚᱥ ᱦᱩᱭᱩᱜᱼᱟ᱾ ᱛᱚ ᱚᱱᱟ ᱤᱭᱟᱹᱛᱮ ᱮᱠᱫᱚᱢ ᱢᱮᱛᱟ ᱠᱚᱯᱮ ᱡᱮ ᱟᱢᱟᱜ ᱡᱟᱹᱢᱤᱱ ᱠᱟᱱᱟ, ᱢᱮᱱᱠᱷᱟᱱ ᱚᱱᱟᱨᱮ ᱤᱧᱟᱹᱜ ᱦᱚᱸ ᱦᱚᱠ ᱢᱮᱱᱟᱜ ᱜᱮᱭᱟ᱾ ᱟᱨ ᱢᱟᱹᱡᱷᱤ ᱦᱟᱲᱟᱢ ᱡᱚᱠᱷᱚᱱ ᱫᱷᱟᱹᱵᱤᱡ ᱵᱟᱭ ᱥᱤᱜᱽᱱᱮᱪᱟᱨᱟ, ᱵᱟᱭ ᱥᱟᱹᱦᱤᱭᱟ, ᱩᱱ ᱦᱟᱹᱵᱤᱡ ᱥᱮ ᱟᱹᱛᱩ ᱨᱮᱱ ᱦᱚᱲ ᱡᱚᱠᱷᱚᱱ ᱫᱷᱟᱹᱵᱤᱡ ᱨᱟᱡᱟᱵᱟᱱᱫᱤ ᱵᱟᱠᱚ ᱮᱢᱟ, ᱵᱟᱠᱚ ᱨᱟᱹᱡᱤᱜᱼᱟ, ᱛᱚ ᱩᱱ ᱦᱟᱹᱵᱤᱡ ᱟᱢ ᱫᱚ ᱵᱟᱢ ᱟᱹᱠᱷᱨᱤᱧ ᱫᱟᱲᱮᱭᱟᱜᱼᱟ᱾ ᱛᱚ ᱱᱚᱜᱼᱚ ᱱᱤᱭᱟᱹ ᱠᱚ ᱠᱟᱛᱷᱟ ᱩᱱᱠᱩ ᱛᱟᱨᱠ ᱠᱟᱛᱮ ᱟᱯᱮ ᱯᱮ ᱵᱚᱥ ᱫᱟᱲᱮᱭᱟᱠᱚᱣᱟ, ᱟᱞᱮ ᱦᱚᱸ ᱚᱱᱠᱟ ᱠᱟᱛᱮ ᱞᱮ ᱵᱚᱥ ᱠᱮᱫ ᱠᱚᱣᱟ᱾ ᱟᱨ ᱱᱤᱛᱚᱜ ᱫᱷᱟᱹᱵᱤᱡ ᱫᱚ ᱪᱮᱫ ᱦᱚᱸ ᱵᱟᱝ ᱦᱩᱭ ᱠᱟᱱᱟ, ᱢᱮᱱᱠᱷᱟᱱ ᱞᱟᱦᱟ ᱥᱮᱫ ᱪᱮᱫ ᱦᱩᱭᱩᱜᱼᱟ ᱚᱱᱟ ᱵᱟᱵᱚᱫ ᱛᱮ ᱦᱟᱸᱜ ᱜᱟᱯᱟ ᱢᱮᱭᱟᱝ ᱵᱷᱤᱰᱤᱭᱳ ᱵᱮᱱᱟᱣ ᱠᱟᱛᱮ ᱤᱧ ᱞᱟᱹᱭ ᱯᱮᱭᱟ᱾ ᱢᱟ ᱱᱤᱛᱚᱜ ᱵᱷᱤᱰᱤᱭᱳ ᱨᱮᱫᱚ ᱤᱱᱟᱹᱜ ᱜᱮ, ᱢᱟ ᱡᱚᱦᱟᱨ᱾